ᱢᱟᱨᱟᱱᱰᱤ ᱚᱠᱛᱮ ᱨᱮ 2000 ᱨᱮ ᱥᱟᱱᱛᱟᱞᱤ ᱠᱤᱛᱟᱹᱵ ᱠᱚ ᱚᱞᱪᱤᱠᱤ ᱛᱮ ᱪᱷᱟᱯᱟ ᱞᱮᱱᱟ, ᱥᱠᱩᱞ ᱨᱮ ᱦᱟᱹᱴᱤᱧ ᱞᱮᱱᱟ, ᱢᱟᱦᱟᱥᱚᱭ ᱠᱚ ᱴᱨᱮᱱᱤᱝ ᱞᱮᱱᱟ, ᱢᱮᱱᱠᱷᱟᱱ ᱚᱱᱟ ᱨᱮᱭᱟᱜ ᱨᱮᱡᱟᱞᱴ ᱫᱚ ᱱᱤᱛ ᱦᱚᱸ ᱡᱤᱨᱳ ᱢᱮᱱᱟᱜᱼᱟ᱾ ᱚᱱᱟ ᱛᱟᱭᱚᱢ ᱨᱚᱜᱷᱩᱵᱚᱨ ᱫᱟᱥ ᱚᱠᱛᱮ ᱨᱮᱦᱚᱸ ᱱᱚᱰᱮ ᱚᱞᱪᱤᱠᱤ ᱛᱮ ᱠᱤᱛᱟᱹᱵ ᱪᱷᱟᱯᱟ ᱞᱮᱱᱟ, ᱥᱠᱩᱞ ᱨᱮ ᱦᱩᱭ ᱞᱮᱱᱟ, ᱤᱧ ᱜᱮ ᱢᱟᱦᱟᱥᱚᱭᱤᱧ ᱵᱟᱦᱟᱞ ᱞᱮᱫ ᱠᱚᱣᱟ ᱡᱮᱞᱟ ᱥᱛᱚᱨ ᱨᱮ, ᱟᱨ ᱩᱱᱠᱩ ᱢᱟᱦᱟᱥᱚᱭᱟᱜ ᱨᱮᱡᱟᱞᱴ ᱱᱤᱛᱚᱜ ᱡᱤᱨᱳ ᱜᱮ ᱢᱮᱱᱟᱜᱼᱟ᱾ ᱥᱟᱱᱟᱢ ᱠᱚᱜᱮ ᱡᱚᱦᱟᱨ ᱜᱮ, ᱟᱨ ᱱᱚᱣᱟ ᱵᱷᱤᱰᱤᱭᱳ ᱨᱮ ᱢᱳᱥᱴ welcome ᱢᱮᱱᱟᱜ ᱠᱟᱫᱟ᱾ ᱛᱚᱵᱮ ᱵᱚᱭᱦᱟ ᱠᱚ, ᱟᱸᱡᱚᱢ ᱠᱮᱫᱟ ᱯᱮ ᱞᱟᱦᱟ ᱥᱮᱫ, ᱡᱟᱦᱟᱸ ᱫᱚ ᱩᱱᱤ ᱫᱟᱫᱟᱭ ᱞᱟᱹᱭᱮᱫ ᱵᱚᱱᱟ, ᱴᱤᱪᱟᱨ ᱠᱚ ᱴᱨᱮᱱᱤᱝ ᱞᱮᱱᱟ ᱟᱨ ᱚᱞ ᱪᱤᱠᱤ ᱯᱟᱲᱦᱟᱣ ᱪᱟᱞᱟᱜ ᱠᱟᱱ ᱛᱟᱦᱮᱸᱫ ᱡᱷᱟᱲᱠᱷᱚᱸᱰ ᱨᱮ, ᱥᱠᱩᱞ ᱥᱠᱩᱞ ᱠᱤᱛᱟᱹᱵ ᱠᱚ ᱦᱟᱹᱴᱤᱧ ᱞᱮᱫᱟ, ᱢᱮᱱᱠᱷᱟᱱ ᱞᱟᱥᱴ ᱨᱮ ᱦᱮᱡ ᱮᱱᱟ ᱨᱮᱡᱟᱞᱴ 0% ᱨᱮ᱾ ᱛᱚ ᱫᱮᱞᱟ ᱵᱚᱱ ᱟᱸᱡᱚᱢ ᱠᱟᱜ ᱜᱮ ᱞᱟᱦᱟ ᱥᱮᱫ, ᱤᱱᱟᱹ ᱠᱟᱛᱮ ᱵᱚᱱ ᱟᱨᱦᱚᱸ ᱵᱚᱱ ᱜᱟᱞᱢᱟᱨᱟᱜᱼᱟ᱾ ᱢᱟᱨᱟᱱᱰᱤ ᱚᱠᱛᱮ ᱨᱮ 2000 ᱨᱮ ᱥᱟᱱᱛᱟᱞᱤ ᱠᱤᱛᱟᱹᱵ ᱠᱚ ᱚᱞᱪᱤᱠᱤ ᱛᱮ ᱪᱷᱟᱯᱟ ᱞᱮᱱᱟ, ᱥᱠᱩᱞ ᱨᱮ ᱦᱟᱹᱴᱤᱧ ᱞᱮᱱᱟ, ᱢᱟᱦᱟᱥᱚᱭ ᱠᱚ ᱴᱨᱮᱱᱤᱝ ᱞᱮᱱᱟ, ᱢᱮᱱᱠᱷᱟᱱ ᱚᱱᱟ ᱨᱮᱭᱟᱜ ᱨᱮᱡᱟᱞᱴ ᱫᱚ ᱱᱤᱛ ᱦᱚᱸ ᱡᱤᱨᱳ ᱢᱮᱱᱟᱜᱼᱟ᱾ ᱚᱱᱟ ᱛᱟᱭᱚᱢ ᱨᱚᱜᱷᱩᱵᱚᱨ ᱫᱟᱥ ᱚᱠᱛᱮ ᱨᱮᱦᱚᱸ ᱱᱚᱰᱮ ᱚᱞᱪᱤᱠᱤ ᱛᱮ ᱠᱤᱛᱟᱹᱵ ᱪᱷᱟᱯᱟ ᱞᱮᱱᱟ, ᱥᱠᱩᱞ ᱨᱮ ᱦᱩᱭ ᱞᱮᱱᱟ, ᱤᱧ ᱜᱮ ᱢᱟᱦᱟᱥᱚᱭᱤᱧ ᱵᱟᱦᱟᱞ ᱞᱮᱫ ᱠᱚᱣᱟ ᱡᱮᱞᱟ ᱥᱛᱚᱨ ᱨᱮ, ᱟᱨ ᱩᱱᱠᱩ ᱢᱟᱦᱟᱥᱚᱭᱟᱜ ᱨᱮᱡᱟᱞᱴ ᱱᱤᱛᱚᱜ ᱡᱤᱨᱳ ᱜᱮ ᱢᱮᱱᱟᱜᱼᱟ᱾ ᱛᱚᱵᱮ ᱵᱚᱭᱦᱟ ᱠᱚ, ᱵᱷᱤᱰᱤᱭᱳ ᱯᱮ ᱧᱮᱞ ᱠᱮᱫ ᱛᱟᱵᱚᱱᱟ, ᱡᱟᱦᱟᱸ ᱫᱚ ᱚᱱᱟ ᱨᱮᱯᱮ ᱟᱸᱡᱚᱢ ᱠᱮᱫᱟ, ᱩᱱᱤ ᱫᱟᱫᱟᱭ ᱞᱟᱹᱭᱮᱫ ᱵᱚᱱᱟ 2000 ᱥᱟᱞ ᱨᱮ ᱚᱞᱪᱤᱠᱤ ᱠᱤᱛᱟᱹᱵ ᱦᱟᱹᱴᱤᱧ ᱞᱮᱱ ᱜᱮᱭᱟ ᱱᱚᱣᱟ ᱥᱚᱨᱠᱟᱨᱤ ᱥᱠᱩᱞ ᱨᱮ, ᱡᱟᱦᱟᱸ ᱫᱚ ᱡᱷᱟᱲᱠᱷᱚᱸᱰ ᱫᱤᱥᱚᱢ ᱨᱮ ᱥᱟᱱᱛᱟᱞ ᱯᱟᱨᱜᱟᱱᱟ ᱨᱮ ᱜᱚᱴᱟ ᱥᱠᱩᱞ ᱥᱠᱩᱞ ᱚᱞᱪᱤᱠᱤ ᱠᱤᱛᱟᱹᱵ ᱦᱟᱹᱴᱤᱧ ᱞᱮᱱᱟ, ᱢᱮᱱᱠᱷᱟᱱ ᱟᱨ ᱴᱤᱪᱟᱨ ᱦᱚᱸᱠᱚ ᱴᱨᱮᱱᱤᱝ ᱞᱮᱫ ᱠᱚᱜᱮ ᱜᱮᱭᱟ, ᱢᱮᱱᱠᱷᱟᱱ ᱨᱮᱡᱟᱞᱴ ᱡᱤᱨᱳ ᱦᱮᱡ ᱮᱱᱟ᱾ ᱛᱚ ᱪᱤᱠᱟᱹᱭ ᱞᱟᱹᱜᱤᱫ ᱚᱞᱪᱤᱠᱤ ᱠᱚ ᱯᱟᱲᱦᱟᱜᱼᱟ? ᱡᱩᱫᱤ ᱫᱮᱣᱱᱟᱜᱽᱨᱤ ᱛᱮ ᱨᱮᱡᱟᱞᱴ ᱦᱤᱡᱩᱜ ᱠᱟᱱᱟ 60%, 70%, 80% ᱟᱨ 9% ᱦᱚᱸ ᱦᱤᱡᱩᱜ ᱠᱟᱱᱟ, ᱢᱮᱱᱠᱷᱟᱱ ᱚᱞᱪᱤᱠᱤ ᱛᱮ ᱵᱟᱝ ᱦᱤᱡᱩᱜ ᱠᱟᱱᱟ, ᱵᱟᱝ ᱫᱚ ᱴᱤᱪᱟᱨᱟᱜ ᱦᱤᱡᱩᱜ ᱠᱟᱱ, ᱵᱟᱝ ᱫᱚ ᱥᱴᱩᱰᱮᱱᱴᱟᱜ᱾ ᱡᱩᱫᱤ ᱴᱤᱪᱟᱨᱟᱜ ᱨᱮᱡᱟᱞᱴ ᱵᱟᱝ ᱦᱤᱡᱩᱜ ᱠᱷᱟᱡ, ᱥᱴᱩᱰᱮᱱᱴᱟᱜ ᱨᱮᱡᱟᱞᱴ ᱫᱚ ᱪᱤᱠᱟᱛᱮ ᱦᱤᱡᱩᱜᱼᱟ? ᱛᱚ ᱟᱨ ᱱᱚᱣᱟ ᱨᱟᱡᱽᱡᱚ ᱵᱷᱟᱥᱟ ᱵᱮᱱᱟᱜᱼᱟ? ᱠᱟᱹᱵᱷᱤ ᱵᱟᱝ ᱵᱮᱱᱟᱜᱼᱟ᱾ ᱛᱚ ᱱᱚᱜᱼᱚ ᱱᱚᱣᱟ ᱠᱟᱨᱚᱱ ᱛᱮᱠᱚ ᱱᱩᱠᱩ ᱟᱵᱚᱨᱮᱱ ᱮᱥᱯᱤ ᱥᱟᱱᱛᱟᱞ ᱯᱟᱨᱜᱟᱱᱟ ᱨᱮᱱ ᱥᱴᱩᱰᱮᱱᱴ ᱫᱚᱠᱚ ᱵᱤᱨᱳᱫᱷ ᱫᱟ᱾ ᱛᱚ ᱵᱚᱭᱦᱟ ᱠᱚ, ᱦᱚᱸᱜᱼᱚ ᱱᱚᱝᱠᱟ ᱜᱮ ᱵᱤᱨᱳᱫᱷ ᱪᱟᱞᱟᱜ ᱠᱟᱱᱟ᱾ ᱟᱨ ᱱᱚᱣᱟ ᱫᱚ ᱵᱤᱨᱳᱫᱷ ᱛᱮᱜᱮ ᱛᱟᱦᱮᱱᱟ, ᱪᱮᱫᱟᱜ ᱥᱮ ᱡᱷᱟᱲᱠᱷᱚᱸᱰ ᱨᱮᱱ ᱥᱮ ᱥᱟᱱᱛᱟᱞ ᱯᱟᱨᱜᱟᱱᱟ ᱨᱮᱱ ᱥᱴᱩᱰᱮᱱᱴ ᱫᱚ ᱚᱞᱪᱤᱠᱤ ᱫᱚ ᱢᱚᱴᱷᱮ ᱢᱚᱴᱷᱮ ᱜᱮ ᱵᱟᱠᱚ ᱠᱩᱥᱤᱭᱟᱜ ᱠᱟᱱᱟ᱾ ᱡᱟᱦᱟᱸ ᱛᱤᱱᱟᱹᱜ ᱜᱮᱠᱚ ᱵᱟᱲᱟᱭ ᱨᱮᱦᱚᱸ, ᱢᱮᱱᱠᱷᱟᱱ ᱚᱱᱟ ᱫᱚ ᱵᱟᱠᱚ ᱪᱮᱫ ᱥᱟᱱᱟᱭᱮᱫ ᱠᱚᱣᱟ ᱡᱟᱦᱟᱸᱴᱟᱜ ᱫᱚ᱾ ᱟᱨ ᱦᱮᱸ, ᱠᱷᱟᱹᱞᱤ ᱤᱥᱟᱹᱭ ᱢᱚᱛᱚᱡ ᱫᱚ ᱵᱟᱠᱚ ᱵᱤᱨᱩᱫᱷ ᱫᱟ ᱱᱚᱣᱟ ᱫᱚ, ᱟᱨ ᱥᱮ ᱱᱚᱣᱟ ᱦᱤᱱᱫᱩ ᱫᱷᱚᱨᱚᱢ, ᱥᱟᱨᱱᱟ ᱫᱷᱚᱨᱚᱢ, ᱩᱱᱠᱩ ᱢᱚᱛᱚᱡ ᱫᱚ ᱵᱟᱠᱚ ᱵᱤᱨᱩᱫᱷ ᱫᱟ, ᱞᱮᱠᱤᱱ ᱡᱚᱛᱚ ᱦᱚᱲ ᱢᱮᱱᱟᱜ ᱠᱚᱜᱮᱭᱟ, ᱩᱱᱠᱩ ᱠᱚ ᱵᱤᱨᱩᱫᱷ ᱫᱟ᱾ ᱛᱚ ᱵᱚᱭᱦᱟ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱡᱩᱫᱤ ᱱᱚᱣᱟ ᱪᱮᱱᱮᱞ ᱨᱮ ᱱᱟᱣᱟ ᱯᱮᱲᱟ ᱯᱮ ᱦᱮᱡ ᱠᱟᱱ ᱠᱷᱟᱡ, ᱛᱚ ᱪᱮᱱᱮᱞ ᱥᱟᱵᱥᱠᱨᱟᱭᱤᱵ ᱛᱚᱨᱟᱭ ᱛᱟᱵᱚᱱ ᱯᱮ ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟᱭ ᱛᱟᱵᱚᱱ ᱯᱮ᱾ ᱟᱨᱦᱚᱸ ᱱᱚᱝᱠᱟᱱᱟᱜ ᱴᱚᱯᱤᱠ ᱥᱟᱶᱛᱮ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱥᱟᱱᱟᱢ ᱠᱚᱜᱮ ᱡᱚᱦᱟᱨ, ᱡᱮ ᱦᱤᱱᱫ, ᱵᱚᱱᱫᱮ ᱢᱟᱛᱚᱨᱚᱢ᱾